ᱟᱵᱚ ᱫᱷᱟᱨᱢᱤᱠ ᱨᱩᱯ ᱛᱮᱦᱚᱸ ᱵᱟᱵᱚᱱ ᱢᱚᱡᱽᱵᱩᱛᱟ, ᱴᱷᱤᱠ ᱜᱮᱭᱟ? ᱟᱨ ᱟᱵᱚᱨᱮᱱ ᱤᱭᱩᱴᱤᱭᱩᱵ ᱡᱟᱛᱮ ᱠᱚ ᱪᱟᱹᱞᱩᱭᱮᱫᱟ, ᱩᱱᱠᱩ ᱫᱚ ᱠᱚᱭ ᱱᱚᱝᱠᱟ ᱦᱚᱲ ᱵᱟᱠᱚ ᱥᱯᱚᱱᱥᱚᱨ ᱠᱚ ᱠᱟᱱᱟ, ᱯᱷᱮᱠᱴ ᱡᱟᱦᱟᱱᱟᱜ ᱠᱟᱱᱟ, ᱚᱱᱠᱟ ᱦᱚᱲ ᱵᱟᱠᱚ ᱥᱯᱚᱱᱥᱚᱨ ᱠᱚ ᱠᱟᱱᱟ ᱡᱟᱦᱟᱸᱭ ᱫᱚ ᱢᱟᱱᱮ ᱤᱧ ᱴᱷᱮᱱ ᱯᱚᱭᱥᱟ ᱫᱚ ᱟᱜᱟᱫ ᱢᱮᱱᱟᱜᱼᱟ, ᱵᱟᱱᱟᱣ ᱢᱮ ᱟᱢ ᱫᱚ, ठीक है? तो हमारे नौकरी पेशा लोगों को या प्रोड्यूसर को आगे आना चाहिए, जो खुद बोले, ᱡᱟᱦᱟᱸᱭ ᱠᱷᱩᱫ ᱨᱚᱲᱮ कि ᱱᱮ ᱵᱟᱹᱵᱩ, ᱟᱯᱮ ᱥᱤᱝᱜᱟᱨ ᱠᱟᱱᱟ ᱯᱮ, ᱟᱯᱮ ᱯᱮ ᱟᱨᱴᱤᱥᱴ ᱠᱟᱱᱟ, ᱱᱮ ᱯᱚᱭᱥᱟ, ᱟᱵᱚᱣᱟᱜ ᱢᱟᱨᱟᱝ ᱵᱩᱨᱩ ᱨᱮ ᱥᱮᱨᱮᱧ ᱵᱮᱱᱟᱣ ᱢᱮ, ᱢᱚᱡᱽ ᱥᱮᱨᱮᱧ ᱵᱮᱱᱟᱣ ᱢᱮ, ᱥᱚᱢᱟᱡᱽ ᱵᱟᱠᱷᱨᱟ ᱢᱚᱡᱽ ᱥᱮᱨᱮᱧ ᱵᱮᱱᱟᱣ ᱢᱮ᱾ ᱪᱮᱫᱟᱜ ᱥᱮ ᱪᱟᱞᱟᱜ ᱜᱮᱭᱟ ᱟᱭᱢᱟ ᱥᱮᱨᱮᱧ, ᱞᱮᱠᱤᱱ ᱢᱤᱫᱴᱮᱱ ᱨᱤᱥᱠ ᱠᱟᱱᱟ ᱠᱤ ᱟᱵᱚᱨᱮᱱ ᱥᱚᱢᱟᱡᱽ ᱨᱮᱱ ᱦᱚᱲ ᱡᱟᱵ ᱛᱟᱠ ᱥᱚᱢᱟᱡᱽ ᱨᱮ ᱨᱟᱡᱽᱱᱤᱛᱤᱠ ᱟᱨ ᱥᱟᱢᱟᱡᱤᱠ ᱪᱮᱛᱱᱟ ᱵᱟᱝ ᱦᱤᱡᱩᱜᱼᱟ, ᱛᱚ ᱚᱱᱠᱟᱱᱟᱜ ᱥᱮᱨᱮᱧ ᱡᱟ ᱵᱮᱱᱟᱜᱼᱟ ᱵᱟᱝ, ᱚᱱᱟ ᱥᱮᱨᱮᱧ ᱤᱱᱟᱹᱜ ᱵᱟᱝ ᱪᱟᱞᱟᱜᱼᱟ ᱦᱟᱸᱜ᱾ ᱵᱟᱠᱚ ᱢᱮᱱᱟ ᱢᱤᱫᱴᱮᱱ ᱪᱮᱫ ᱪᱚ ᱥᱮᱨᱮᱧ ᱠᱚ ᱩᱰᱩᱠ ᱠᱟᱱᱟ, ᱢᱤᱫ ᱵᱟᱨ ᱚᱱᱟ ᱟᱹᱣᱲᱤ ᱥᱟᱹᱣᱲᱤ ᱥᱮᱨᱮᱧ ᱩᱰᱩᱠ ᱢᱮᱥᱮ, ᱯᱩᱨᱟᱹ ᱪᱟᱞᱟᱜᱼᱟ, 8 ᱢᱤᱞᱤᱭᱚᱱ, 9 ᱢᱤᱞᱤᱭᱚᱱ, 10 ᱢᱤᱞᱤᱭᱚᱱ᱾ ᱞᱮᱠᱤᱱ ᱢᱚᱡᱽ ᱥᱮᱨᱮᱧ ᱩᱰᱩᱠ ᱢᱮ, ᱥᱚᱢᱟᱡᱽ ᱨᱮᱭᱟᱜ ᱥᱮᱨᱮᱧ ᱩᱰᱩᱠ ᱢᱮ, 1 ᱢᱤᱞᱤᱭᱚᱱ ᱦᱚᱸ ᱵᱟᱝ ᱛᱤᱭᱳᱜ ᱛᱟᱢᱟᱭ᱾ ᱟᱨ ᱚᱱᱟ ᱠᱷᱚᱨᱪᱟ ᱪᱟᱞᱟᱜ ᱠᱟᱱᱟ, ᱠᱷᱚᱨᱪᱟ ᱟᱪᱪᱷᱟ ᱠᱷᱟᱥᱟ ᱠᱷᱚᱨᱪᱟ, 30,000, 25,000 ᱠᱚ ᱠᱷᱚᱨᱪᱟᱭᱟ, ᱞᱮᱠᱤᱱ ᱨᱩᱣᱟᱹᱲᱚᱜᱼᱟ 12,000, 15,000᱾ ᱛᱚ ᱢᱤᱫᱴᱮᱱ ᱨᱮᱸᱜᱮᱡ ᱜᱮᱭᱟᱵᱚᱱ, ᱚᱱᱟ ᱦᱚᱸᱢ ᱵᱩᱡᱮᱫ ᱠᱟᱱ ᱜᱮᱭᱟ, ᱤᱥᱤ ᱛᱷᱚᱲᱟ ᱜᱟᱱ ᱯᱚᱭᱥᱟ ᱵᱟᱹᱱᱩᱜ ᱛᱟᱵᱚᱱᱟ᱾ तो लोगों को भी आना चाहिए, जो प्रोड्यूसर के पास पैसा है, उन प्रोड्यूसरों को आगे आना चाहिए। ᱩᱱᱠᱩ ᱠᱚ ᱞᱟᱦᱟ ᱞᱮᱱᱠᱷᱟᱡ ᱟᱵᱚᱨᱮᱱ ᱦᱚᱲ ᱡᱟᱦᱟᱸᱭ ᱢᱮᱱᱟᱜ ᱠᱚᱣᱟ, ᱩᱱᱠᱩ ᱮᱠᱫᱚᱢ ᱠᱚ ᱥᱮᱨᱮᱧᱟ कि आप सिंग बनाए, गाना तो हम आपको दे रहे हैं, आपको लॉस तो नहीं हो रहा है ना। हम वो समाज का जिम्मेदारी निभाने के लिए, समाज के लोगों को एकजुट करने के लिए, एकजुट ᱞᱟᱹᱜᱤᱫ, ᱚᱱᱟ ᱞᱟᱹᱜᱤᱫ ᱤᱧ ᱱᱚᱣᱟ ᱯᱚᱭᱥᱟᱧ ᱮᱢᱟ ᱯᱮ ᱠᱟᱱᱟ᱾ ᱛᱚ ᱱᱚᱝᱠᱟ ᱞᱟᱜᱟᱣ ᱦᱩᱭ ᱞᱮᱱᱠᱷᱟᱱ ᱡᱟᱹᱨᱩᱲ ᱠᱚ ᱵᱮᱱᱟᱣᱟ᱾ ᱟᱨ ᱯᱟᱥᱮ ᱦᱟᱸᱜ ᱱᱚᱣᱟ ᱵᱷᱤᱰᱤᱭᱳ ᱵᱟᱫ ᱵᱮᱱᱟᱣ ᱠᱟᱛᱮ ᱟᱭᱢᱟ ᱦᱚᱲ ᱠᱚ ᱱᱚᱣᱟ ᱨᱮᱠᱚ ᱦᱩᱫᱤᱥᱟ ᱛᱷᱚᱲᱟ ᱜᱟᱱ᱾ ᱟᱨ ᱦᱚᱲ ᱦᱚᱸ, ᱟᱵᱚᱨᱮᱱ ᱦᱚᱲ ᱡᱟᱦᱟᱸᱭ ᱠᱚ ᱧᱮᱞ ᱮᱫᱟ, ᱩᱱᱠᱩ ᱟᱜᱟᱨ ᱱᱚᱝᱠᱟᱱᱟᱜ ᱵᱷᱤᱰᱤᱭᱳ ᱜᱮ ᱞᱟᱦᱟᱭ ᱛᱟᱵᱚᱱ ᱯᱮᱥᱮ, ᱡᱟᱦᱟᱸ ᱵᱟᱹᱲᱤᱡ ᱵᱷᱤᱰᱤᱭᱳ ᱠᱟᱱ ᱚᱱᱟ ᱨᱤᱯᱳᱨᱴ ᱤᱫᱤᱭ ᱯᱮ, ᱡᱟᱦᱟᱸ ᱵᱟᱹᱲᱤᱡ ᱵᱷᱤᱰᱤᱭᱳ ᱠᱟᱱ ᱚᱱᱟᱨᱮ ᱮᱜᱮᱨ ᱤᱫᱤ ᱠᱚᱯᱮ, ᱟᱯᱱᱮ ᱠᱚ ᱠᱚᱢ ᱤᱫᱤᱭᱟ᱾ ᱟᱵᱚ ᱚᱱᱟ ᱠᱩᱥᱤ ᱠᱩᱥᱤ ᱫᱚᱱ ᱫᱚᱱ ᱛᱮᱢ ᱧᱮᱞ ᱫᱟᱠᱚ ᱚᱱᱠᱟᱱᱟᱜ ᱵᱷᱤᱰᱤᱭᱳ ᱜᱮ, ᱛᱚ ᱚᱱᱟ ᱜᱮ ᱵᱟᱲᱦᱟᱜᱼᱟ᱾ ᱥᱤᱫᱷᱟ ᱵᱟᱛ ᱠᱟᱱᱟ, ᱟᱵᱚ ᱪᱮᱛᱟᱱ ᱨᱮ ᱰᱤᱯᱮᱱᱰ ᱠᱟᱱᱟ ᱠᱤ ᱟᱢ ᱵᱟᱹᱲᱤᱡ ᱜᱟᱱᱟᱢ ᱯᱨᱚᱢᱳᱴ ᱫᱟ ᱥᱮ ᱟᱢ ᱢᱚᱡᱽ ᱜᱟᱱᱟᱢ ᱯᱨᱚᱢᱳᱴ ᱫᱟ᱾ ᱢᱟᱥᱮ ᱢᱚᱡᱽ ᱜᱟᱱᱟ ᱯᱨᱚᱢᱳᱴ ᱵᱚᱱ ᱮᱦᱚᱵ, ᱢᱚᱡᱽ ᱜᱟᱱᱟ ᱞᱟᱦᱟ ᱵᱚᱱ ᱮᱦᱚᱵ, ᱮᱠᱫᱚᱢ ᱜᱮᱨᱮᱱᱴᱤᱧ ᱢᱮᱱᱫᱟ ᱢᱚᱡᱽ ᱜᱟᱱᱟ ᱣᱟᱞᱟ ᱮᱠᱫᱚᱢ ᱞᱟᱭᱤᱱ ᱞᱟᱜᱟ, ᱞᱟᱜᱟᱛᱟᱨ ᱢᱚᱡᱽ ᱜᱟᱱᱟ ᱠᱚ ᱵᱮᱱᱟᱣ ᱛᱟᱵᱚᱱᱟ᱾ ᱯᱟᱦᱞᱮ ᱠᱷᱚᱱ ᱫᱚ ᱱᱤᱛᱚᱜ ᱟᱵᱚ ᱤᱭᱩᱴᱤᱭᱩᱵ ᱨᱮ ᱠᱷᱟᱥ ᱠᱟᱨ ᱱᱟ ᱥᱮᱨᱮᱧ ᱟᱹᱰᱤ ᱠᱚ ᱧᱮᱞᱮᱫ ᱛᱟᱵᱚᱱᱟ, ᱮᱠᱫᱚᱢ ᱢᱤᱞᱤᱭᱚᱱ ᱨᱮ ᱪᱟᱞᱟᱜ ᱠᱟᱱᱟ, ᱠᱟᱨᱳᱲ ᱨᱮ ᱵᱷᱤᱭᱩ ᱪᱟᱞᱟᱜ ᱠᱟᱱ ᱛᱟᱵᱚᱱᱟ᱾ ᱟᱨ ᱥᱮᱨᱮᱧ ᱨᱮᱜᱮ ᱱᱚᱣᱟ ᱫᱟᱲᱮ, ᱮᱭᱥᱟᱱ ᱫᱟᱲᱮ ᱢᱮᱱᱟᱜᱼᱟ ᱠᱤ ᱨᱟᱢ ᱨᱟᱢ ᱚᱲᱟᱜ ᱠᱚ ᱥᱮᱴᱮᱨ ᱠᱮᱫᱮᱭᱟ, ᱦᱮᱸ ᱥᱮ? ᱚᱱᱟ ᱵᱩᱡᱽ ᱫᱟᱵᱮᱱ ᱥᱮ? ᱥᱟᱦᱤ ᱵᱟᱛ᱾ ᱢᱟᱱᱮ ᱦᱤᱱᱫᱩ ᱛᱚ ᱪᱷᱚᱲᱚ, ST, SC, OBC ᱟᱵᱚ ᱚᱲᱟᱜ ᱵᱷᱤᱛᱨᱤ ᱨᱮ ᱵᱚᱞᱚᱭᱮᱱᱟ ᱟᱨ ᱜᱤᱫᱽᱨᱟᱹ ᱜᱤᱫᱽᱨᱟᱹ ᱠᱚ ᱢᱮᱱᱫᱟ ᱡᱚᱭ ᱥᱨᱤ ᱨᱟᱢ᱾ ᱛᱚ ᱥᱮᱨᱮᱧ ᱨᱮ ᱛᱤᱱᱟᱹᱜ ᱫᱟᱲᱮ ᱢᱮᱱᱟᱜᱼᱟ? ᱮᱠᱫᱚᱢ, ᱮᱠᱫᱚᱢ, ᱮᱠᱫᱚᱢ᱾ ᱵᱟᱝ, ᱟᱨ ᱱᱚᱣᱟ ᱡᱮᱢᱚᱱ ᱟᱵᱚᱣᱟᱜ ᱦᱚᱲ, ᱟᱵᱚᱨᱮᱱ ᱦᱚᱲ ᱦᱚᱸ ᱟᱵᱚᱣᱟᱜ ᱯᱟᱞᱮ ᱥᱚᱢᱟᱡᱽ ᱦᱮᱡ ᱞᱮᱱᱠᱷᱟᱡ ᱡᱚᱛᱚ ᱦᱩᱭᱩᱜᱼᱟ᱾ ᱱᱮᱛᱟᱨ ᱡᱮᱥᱮ ᱵᱚᱱ ᱧᱮᱞ ᱮᱫᱟ, ᱟᱵᱚᱨᱮ ᱥᱚᱢᱟᱡᱽ ᱵᱟᱹᱱᱩᱜᱼᱟ, ᱪᱮᱫ ᱟᱯᱱᱟᱨᱟᱜ ᱠᱟᱱᱟ, ᱪᱮᱫ ᱵᱟᱹᱲᱤᱡᱟᱜ ᱠᱟᱱᱟ, ᱪᱮᱫ ᱵᱟᱹᱲᱤᱡ ᱟᱵᱚᱱ, ᱚᱱᱟ ᱵᱟᱵᱚᱱ ᱵᱩᱡᱷᱟᱹᱣ ᱮᱫᱟ᱾ ᱱᱤᱛᱚᱜ ᱧᱮᱞᱟ ᱥᱚᱦᱨᱟᱭ ᱨᱮ ᱩᱱᱟᱹᱜ ᱨᱟᱹᱥᱠᱟᱹ ᱵᱟᱠᱚ ᱛᱟᱦᱮᱱ ᱠᱟᱱ ᱛᱟᱦᱮᱱᱟ ᱦᱚᱲ, ᱡᱟᱛᱮ ᱱᱚᱣᱟ ᱫᱚ ᱥᱚᱨᱚᱥᱚᱛᱤ ᱯᱩᱡᱟᱹ ᱨᱮᱠᱚ ᱛᱟᱦᱮᱱᱟ ᱦᱟᱸᱜ᱾ ᱥᱚᱨᱚᱥᱚᱛᱤ ᱯᱩᱡᱟᱹ ᱞᱟᱹᱜᱤᱫ ᱟᱛᱳ ᱟᱛᱳ ᱪᱟᱸᱫᱟ ᱠᱚ ᱮᱦᱚᱵ ᱠᱟᱫᱟ᱾ ᱚᱱᱟ ᱵᱟᱠᱚ ᱵᱟᱲᱟᱭᱟ᱾ ᱟᱨᱮ ᱵᱷᱟᱭ, ᱟᱢ ᱥᱠᱩᱞ ᱜᱮ ᱜᱤᱫᱽᱨᱟᱹ ᱵᱟᱢ ᱠᱩᱞᱤᱭᱟ, ᱜᱤᱫᱽᱨᱟᱹᱢ ᱠᱩᱞᱤᱭᱟ ᱰᱟᱝᱨᱟ ᱜᱩᱯᱤ, ᱟᱨᱮᱢ ᱢᱮᱱᱟ ᱱᱚᱜᱼᱚᱭ ᱜᱤᱫᱽᱨᱟᱹ ᱫᱚ ᱱᱚᱜᱼᱚᱭ ᱥᱚᱨᱚᱥᱚᱛᱤ ᱯᱩᱡᱟᱹ ᱟᱠᱟᱫ ᱛᱤᱧᱟᱹ, ᱱᱚᱣᱟ ᱫᱚ ᱜᱟᱯᱟ ᱫᱚ ᱮᱠᱡᱟᱢ ᱠᱟᱱ ᱛᱟᱭᱟ, ᱯᱟᱥᱚᱜᱼᱟᱭ᱾ ᱦᱩᱭᱩᱜᱼᱟ? ᱵᱟᱝ ᱦᱩᱭ ᱫᱟᱲᱮᱭᱟᱜᱼᱟ᱾ ᱛᱚ ᱡᱟᱵ ᱛᱟᱠ ᱟᱢᱨᱮᱱ ᱜᱤᱫᱽᱨᱟᱹ ᱢᱚᱡᱽ ᱛᱮ ᱵᱟᱢ ᱯᱟᱲᱦᱟᱣᱮᱭᱟ, ᱟᱨ ᱱᱚᱣᱟ ᱠᱚ ᱠᱷᱚᱡ ᱩᱰᱩᱠ ᱠᱚ ᱦᱩᱭᱩᱜᱼᱟ ᱜᱤᱫᱽᱨᱟᱹ ᱠᱚ, ᱟᱨ ᱱᱚᱣᱟ ᱠᱚ ᱩᱰᱩᱠ ᱞᱟᱹᱜᱤᱫ ᱪᱮᱫ ᱠᱟᱱᱟ? ᱱᱚᱣᱟ ᱠᱚ ᱩᱰᱩᱠ ᱞᱟᱹᱜᱤᱫ ᱡᱚᱛᱚ ᱠᱷᱚᱱ ᱞᱟᱦᱟᱨᱮ ᱟᱵᱚ ᱫᱚ ᱟᱢ ᱫᱚ ᱪᱮᱫ ᱟᱭ ᱢᱮ, ᱠᱟᱹᱴᱤᱡ ᱜᱤᱫᱽᱨᱟᱹ ᱠᱟᱱ ᱛᱟᱢᱟᱭ ᱛᱚ ᱟᱢ ᱡᱟᱦᱮᱨ ᱛᱷᱟᱱ ᱵᱟᱢ ᱤᱫᱤᱭᱮᱭᱟ, ᱜᱚᱴ ᱴᱟᱺᱰᱤ ᱵᱟᱢ ᱤᱫᱤᱭᱮᱭᱟ, ᱢᱟᱹᱡᱷᱤ ᱛᱷᱟᱱ ᱨᱳᱡᱽ ᱥᱟᱱᱰᱮ ᱥᱟᱱᱰᱮ ᱵᱟᱢ ᱤᱫᱤᱭᱮᱭᱟ, ᱥᱮ ᱡᱟᱵ ᱜᱮ ᱟᱢᱟᱜ ᱯᱩᱡᱟᱹ ᱯᱚᱨᱚᱵᱽ ᱦᱩᱭᱩᱜ ᱠᱟᱱ, ᱞᱟᱜᱟᱛᱟᱨ ᱩᱱᱠᱩ ᱫᱚ ᱡᱮᱢᱚᱱ ᱚᱱᱟ ᱵᱚᱦᱚᱜ ᱨᱮ ᱛᱟᱦᱮᱱ ᱛᱟᱠᱚ᱾ ᱠᱟᱹᱴᱤᱡ ᱜᱤᱫᱽᱨᱟᱹ ᱫᱚ ᱪᱮᱫ ᱠᱟᱱᱟ ᱠᱚ, ᱱᱮᱛᱟᱨ ᱩᱱᱠᱩ ᱦᱟᱥᱟ ᱞᱮᱠᱟᱱ ᱡᱤᱱᱤᱥ ᱠᱟᱱᱟ ᱠᱚ, ᱡᱮ ᱞᱮᱠᱟᱢ ᱵᱮᱱᱟᱣ ᱠᱚᱣᱟ, ᱠᱟᱸᱰᱟᱢ ᱵᱮᱱᱟᱣ ᱥᱮ ᱪᱩᱠᱟᱹᱢ ᱵᱮᱱᱟᱣ, ᱱᱚᱣᱟ ᱫᱚ ᱟᱢᱟᱜ ᱪᱮᱛᱟᱱ ᱨᱮ ᱩᱯᱚᱨ ᱢᱮᱱᱟᱜᱼᱟ᱾ ᱛᱚ ᱟᱵᱚ ᱠᱚ ᱜᱚ ᱵᱟᱵᱟ, ᱫᱟᱫᱟ ᱛᱟᱠᱚ, ᱵᱚᱭᱦᱟ ᱠᱚ ᱡᱟᱦᱟᱸᱭ ᱞᱟᱹᱴᱩ ᱟᱠᱟᱱ, ᱟᱵᱚᱨᱮᱱ ᱜᱤᱫᱽᱨᱟᱹ ᱠᱚ ᱡᱮᱢᱚᱱ ᱵᱚᱱ ᱪᱮᱫ ᱤᱫᱤ ᱠᱚᱢᱟ, ᱟᱵᱚᱣᱟᱜ ᱟᱹᱨᱤᱪᱟᱹᱞᱤ ᱵᱚᱱ ᱪᱮᱫ ᱠᱚᱣᱟ᱾ ᱟᱯᱱᱟᱨᱟᱜ ᱡᱤᱥ ᱦᱤᱞᱳᱜ ᱜᱮ ᱟᱯᱱᱟᱨᱟᱜ ᱦᱩᱫᱤᱥ ᱠᱚ ᱮᱦᱚᱵ ᱠᱮᱫᱟ, ᱠᱟᱹᱴᱤᱡ ᱠᱚ ᱠᱟᱹᱴᱤᱡ ᱜᱤᱫᱽᱨᱟᱹ, ᱞᱟᱹᱴᱩ ᱠᱚ ᱞᱟᱹᱴᱩ ᱦᱚᱲ, ᱟᱯᱱᱟᱨ ᱫᱷᱚᱨᱚᱢ ᱵᱟᱲᱦᱟᱜᱼᱟ, ᱟᱯᱱᱟᱨ ᱥᱚᱢᱟᱡᱽ ᱨᱮᱭᱟᱜ ᱦᱩᱫᱤᱥ ᱵᱟᱲᱦᱟᱜᱼᱟ, ᱟᱨ ᱟᱢᱟᱜ ᱥᱚᱢᱟᱡᱽ ᱨᱮᱭᱟᱜ ᱡᱚᱛᱚ ᱨᱚᱠᱚᱢ ᱡᱤᱱᱤᱥ ᱨᱮ ᱡᱚᱛᱚ ᱵᱟᱲᱦᱟᱣ ᱤᱫᱤᱜᱼᱟ, ᱥᱤᱭᱳᱨ ᱠᱟᱱᱟ ᱦᱟᱸᱜ᱾ ᱟᱨ ᱢᱤᱫᱴᱮᱡ ᱠᱟᱛᱷᱟ, ᱠᱷᱮᱞ ᱵᱟᱠᱷᱨᱟ ᱛᱮᱵᱮᱱ ᱞᱟᱹᱭ ᱞᱮᱫᱟ, ᱱᱤᱛᱚᱜ ᱵᱷᱟᱥᱚᱱ ᱵᱮᱱ ᱮᱢᱟᱜ ᱛᱟᱦᱮᱱᱟ᱾ ᱛᱚ ᱯᱤᱪᱷᱞᱮ ᱥᱮᱨᱢᱟ ᱟᱞᱮ ᱞᱮ ᱪᱟᱞᱟᱣ ᱞᱮᱱᱟ ᱫᱩᱢᱠᱟ, ᱫᱩᱢᱠᱟ᱾ ᱦᱤᱡᱞᱟ ᱢᱮᱞᱟ᱾ ᱛᱚ ᱦᱤᱡᱞᱟ ᱢᱮᱞᱟ ᱨᱮᱞᱮ ᱧᱮᱞ ᱠᱮᱫᱟ ᱟᱨ ᱚᱸᱰᱮ ᱦᱚᱸᱞᱮ ᱤᱭᱟᱹ ᱠᱮᱫᱟ ᱠᱤ ᱴᱩᱠᱩᱡ ᱫᱤᱯᱤᱞ, ᱵᱩᱞᱮᱴ ᱛᱩᱧ, ᱚᱱᱠᱟᱱ ᱚᱱᱠᱟᱱ ᱟᱭᱥᱮᱱ ᱟᱭᱥᱮᱱ ᱠᱚ ᱤᱭᱟᱹ ᱫᱚᱦᱚᱭ ᱫᱟ᱾ ᱚᱱᱟ ᱫᱚ ᱟᱯᱮ ᱦᱚᱸ ᱠᱚᱢᱤᱴᱤ ᱨᱮ ᱥᱟᱭᱮᱫ ᱢᱮᱱᱟᱜ ᱥᱟᱠᱟ ᱯᱮᱭᱟ, ᱦᱮᱸ ᱥᱮ? ᱛᱚ ᱟᱭᱥᱮᱱ ᱟᱭᱥᱮᱱ ᱠᱷᱮᱞ ᱚᱸᱰᱮ ᱫᱚᱦᱚᱭ ᱯᱮ ᱥᱮ, ᱡᱟᱦᱟᱸᱴᱟᱜ ᱫᱚ ᱢᱟᱱᱮ ᱱᱮᱥᱱᱟᱞ ᱤᱱᱴᱟᱨᱱᱮᱥᱱᱟᱞ ᱨᱮᱠᱚ ᱠᱷᱮᱞᱟᱣ ᱮᱫᱟ᱾ ᱵᱩᱞᱮᱴ ᱛᱩᱧ ᱫᱚ ᱚᱠᱟᱨ ᱤᱱᱴᱟᱨᱱᱮᱥᱱᱟᱞ ᱭᱟ ᱚᱞᱤᱢᱯᱤᱠ ᱨᱮ ᱦᱩᱭᱩᱜ ᱠᱟᱱᱟ? ᱟᱸᱡᱚᱢ ᱵᱮᱱ, ᱚᱸᱰᱮ ᱡᱚᱛᱚ ᱨᱚᱠᱚᱢ ᱠᱷᱮᱞ ᱢᱮᱱᱟᱜᱼᱟ᱾ ᱴᱷᱤᱠ᱾ ᱚᱸᱰᱮᱱᱟᱜ ᱤᱧ ᱞᱟᱹᱭᱫᱟ, ᱡᱚᱛᱚ ᱨᱚᱠᱚᱢ ᱠᱷᱮᱞ ᱢᱮᱱᱟᱜᱼᱟ᱾ ᱠᱩᱥᱛᱤ ᱢᱮᱱᱟᱜᱼᱟ, ᱛᱤᱨᱟᱱᱫᱟᱡᱤ ᱢᱮᱱᱟᱜᱼᱟ, ᱴᱷᱤᱠ ᱜᱮᱭᱟ᱾ ᱚᱱᱟ ᱥᱟᱶᱛᱮ ᱡᱚᱛᱚ ᱨᱚᱠᱚᱢ ᱠᱩᱪ ᱠᱩᱪ ᱤᱭᱟᱹ ᱫᱚ ᱮᱱᱴᱟᱨᱴᱮᱱᱢᱮᱱᱴ ᱞᱟᱹᱜᱤᱫ ᱦᱚᱸ ᱠᱟᱱᱟ᱾ ᱥᱚᱢᱟᱡᱽ ᱨᱮ ᱟᱵᱚ ᱫᱚ ᱞᱟᱦᱟ ᱠᱷᱚᱱ ᱟᱹᱜᱩ ᱦᱩᱭ ᱠᱟᱱᱟ, ᱚᱱᱟ ᱠᱩᱪ ᱠᱩᱪ ᱫᱚ ᱮᱱᱴᱟᱨᱴᱮᱱᱢᱮᱱᱴ ᱞᱟᱹᱜᱤᱫ ᱦᱚᱸ ᱠᱟᱱᱟ, ᱚᱱᱟ ᱥᱟᱶᱛᱮ ᱦᱚᱸ ᱦᱩᱭᱩᱜ ᱠᱟᱱᱟ ᱟᱵᱚ ᱥᱮ ᱜᱷᱟᱲᱟ ᱤᱭᱟᱹ ᱨᱮ᱾ ᱛᱚ ᱚᱱᱟ ᱠᱚᱫᱚ ᱠᱩᱪ ᱠᱩᱪ ᱮᱱᱴᱟᱨᱴᱮᱱᱢᱮᱱᱴ ᱨᱮᱭᱟᱜ ᱠᱟᱱᱟ, ᱦᱚᱲ ᱠᱚ ᱨᱟᱹᱥᱠᱟᱹᱜᱼᱟ, ᱠᱩᱥᱤᱜᱼᱟ ᱠᱚ, ᱞᱟᱸᱫᱟᱭᱟᱠᱚ, ᱴᱷᱤᱠ ᱜᱮᱭᱟ᱾ ᱛᱚ ᱱᱚᱣᱟ ᱠᱚᱫᱚ ᱤᱭᱟᱹ ᱠᱟᱱᱟ, ᱞᱮᱠᱤᱱ ᱟᱪᱪᱷᱟ ᱟᱪᱪᱷᱟ ᱠᱷᱮᱞ ᱢᱮᱱᱟᱜᱼᱟ, ᱡᱮᱢᱚᱱ ᱵᱟᱲᱦᱟᱣ ᱫᱟᱲᱮᱭᱟᱜᱼᱟ᱾ ᱛᱚ ᱴᱷᱤᱠ ᱜᱮᱭᱟ᱾ ᱟᱨ ᱱᱚᱣᱟ ᱧᱮᱞ ᱦᱩᱭᱩᱜᱼᱟ, ᱟᱢ ᱤᱱᱴᱟᱨᱮᱥᱴ ᱪᱮᱫ ᱨᱮ ᱢᱮᱱᱟᱜ ᱛᱟᱢᱟ᱾ ᱟᱢ ᱴᱩᱠᱩᱡ ᱫᱟᱞ ᱯᱚᱥᱟᱜ ᱨᱮᱜᱮ ᱤᱱᱴᱟᱨᱮᱥᱴ ᱢᱮᱱᱟᱜ ᱛᱟᱢᱟ, ᱟᱢ ᱫᱚ ᱠᱷᱳ ᱠᱷᱳ ᱨᱮ ᱤᱱᱴᱟᱨᱮᱥᱴ ᱵᱟᱹᱱᱩᱜ ᱛᱟᱢᱟ, ᱟᱢ ᱠᱟᱵᱟᱰᱤ ᱨᱮ ᱤᱱᱴᱟᱨᱮᱥᱴ ᱵᱟᱹᱱᱩᱜ ᱛᱟᱢᱟ, ᱠᱩᱥᱛᱤ ᱨᱮ ᱤᱱᱴᱟᱨᱮᱥᱴ ᱵᱟᱹᱱᱩᱜ ᱛᱟᱢᱟ, ᱵᱷᱚᱞᱤᱵᱚᱞ ᱨᱮ ᱤᱱᱴᱟᱨᱮᱥᱴ ᱵᱟᱹᱱᱩᱜ ᱛᱟᱢᱟ, ᱴᱮᱱᱤᱥ ᱨᱮ ᱤᱱᱴᱟᱨᱮᱥᱴ ᱵᱟᱹᱱᱩᱜ ᱛᱟᱢᱟ, ᱛᱚ ᱪᱤᱠᱟ ᱦᱩᱭᱩᱜᱼᱟ? ᱛᱚ ᱟᱢᱟᱜ ᱤᱱᱴᱟᱨᱮᱥᱴ ᱡᱟᱜᱟᱣ ᱢᱮ᱾ ᱟᱯᱱᱟᱨ ᱨᱮᱱ ᱜᱤᱫᱽᱨᱟᱹ ᱠᱚ ᱠᱟᱹᱴᱤᱡ ᱠᱟᱹᱴᱤᱡ ᱵᱚᱱ ᱤᱱᱴᱟᱨᱮᱥᱴ ᱵᱚᱱ ᱡᱟᱜᱟᱣ ᱛᱟᱠᱚᱣᱟ᱾ ᱛᱚ ᱱᱤᱛ ᱠᱚ ᱠᱟᱹᱴᱤᱡ ᱠᱚ ᱜᱤᱫᱽᱨᱟᱹ ᱱᱚᱣᱟ ᱫᱚ ᱵᱚᱱ ᱢᱮᱛᱟ ᱠᱚᱣᱟ, "ᱭᱟᱦᱤ ᱠᱟᱨᱳ ᱵᱷᱟᱭ", ᱠᱷᱮᱞ ᱠᱮ ᱪᱷᱮᱛᱨᱚ ᱵᱚᱱ ᱵᱟᱲᱦᱟᱣ ᱠᱚᱣᱟ᱾ ᱛᱚ ᱠᱷᱮᱞ ᱮᱢ ᱵᱟᱲᱦᱟᱣ ᱠᱚᱣᱟ ᱛᱚ ᱟᱯᱱᱮ ᱤᱭᱟᱹᱭᱟ᱾ ᱠᱩᱪ ᱠᱩᱪ ᱡᱤᱱᱤᱥ ᱫᱚ ᱡᱚᱛᱚ ᱫᱚ ᱵᱟᱝ ᱠᱟᱱᱟ᱾ ᱢᱟᱴᱠᱟ ᱯᱷᱳᱲ ᱚᱱᱟ ᱫᱚ ᱤᱱᱴᱟᱨᱱᱮᱥᱱᱟᱞ ᱥᱮ ᱚᱞᱤᱢᱯᱤᱠ ᱨᱮ ᱛᱷᱚᱲᱮ ᱠᱚ ᱠᱷᱮᱞ ᱫᱟ᱾ ᱞᱮᱠᱤᱱ ᱚᱱᱟ ᱠᱚᱫᱚ ᱥᱟᱶ ᱛᱮᱠᱚ ᱫᱚᱦᱚᱭᱟ, ᱚᱱᱟ ᱠᱚᱫᱚ ᱮᱱᱴᱟᱨᱴᱮᱱᱢᱮᱱᱴ ᱞᱟᱹᱜᱤᱫ ᱥᱟᱶᱛᱮ ᱦᱚᱲ ᱠᱚ ᱡᱚᱯᱲᱟᱜᱼᱟ᱾ ᱚᱱᱟ ᱫᱚ ᱡᱟᱦᱟᱸᱭ ᱠᱷᱮᱞᱳᱜ ᱵᱟᱝ ᱵᱟᱲᱟᱭ ᱨᱮᱦᱚᱸ ᱠᱷᱮᱞ ᱚᱸᱰᱮ ᱠᱷᱮᱞ ᱫᱟᱲᱮᱭᱟᱜᱼᱟ, ᱚᱱᱟ ᱞᱟᱹᱜᱤᱫ ᱠᱚ ᱤᱭᱟᱹᱭᱟ᱾ ᱛᱟᱠᱱᱤᱠᱤ ᱠᱟᱱᱟ, ᱠᱩᱪ ᱠᱩᱪ ᱪᱤᱡᱽ ᱵᱩᱡᱷᱟᱹᱣ ᱦᱩᱭᱩᱜ ᱛᱟᱵᱚᱱᱟ, ᱟᱨ ᱪᱮᱫ ᱞᱮᱠᱟ ᱥᱮ ᱞᱟᱦᱟ ᱦᱩᱭᱩᱜ ᱛᱟᱵᱚᱱᱟ, ᱚᱱᱟ ᱟᱵᱚ ᱠᱚ ᱵᱩᱡᱷᱟᱹᱣ ᱠᱚ ᱦᱩᱭᱩᱜ ᱛᱟᱵᱚᱱᱟ, ᱥᱮ ᱟᱵᱚ ᱡᱟᱛᱮ ᱯᱟᱲᱦᱟᱣ ᱞᱮᱠᱟ ᱠᱚᱲᱟ ᱠᱟᱱᱟ ᱵᱚᱱ, ᱜᱟᱨᱡᱮᱱ ᱠᱚ ᱠᱟᱱᱟ ᱵᱚᱱ, ᱟᱵᱚ ᱠᱚᱵᱚᱱ ᱵᱩᱡᱷᱟᱹᱣ ᱟᱠᱚ ᱠᱷᱟᱱ ᱟᱯᱱᱟᱨ ᱨᱮᱱ ᱜᱤᱫᱽᱨᱟᱹ, ᱚᱱᱟ ᱨᱮᱦᱚᱸ ᱫᱷᱤᱨᱮ ᱫᱷᱤᱨᱮ ᱵᱚᱱ ᱤᱭᱟᱹ ᱤᱫᱤ ᱫᱟᱲᱮᱭᱟᱜᱼᱟ, ᱥᱩᱫᱷᱟᱹᱨ ᱤᱫᱤ᱾ ᱫᱷᱚᱨᱚᱢ ᱵᱟᱠᱷᱨᱟ ᱛᱮᱞᱤᱧ ᱢᱮᱱᱟ, ᱡᱮ ᱮᱴᱟᱜ ᱡᱟᱹᱛᱤ ᱫᱚ ᱟᱯᱱᱟᱨ ᱫᱷᱚᱨᱚᱢ ᱵᱟᱲᱦᱟᱣ ᱞᱟᱹᱜᱤᱫ ᱛᱮ, ᱫᱷᱚᱨᱚᱢ ᱯᱨᱚᱪᱟᱨ ᱞᱟᱹᱜᱤᱫ ᱛᱮ ᱥᱚᱢᱚᱭ ᱥᱚᱢᱚᱭ ᱨᱮ ᱯᱨᱟᱱ ᱯᱨᱚᱛᱤᱥᱴᱷᱟ, ᱠᱚᱞᱚᱥ ᱭᱟᱛᱨᱟ, ᱱᱟᱱᱟ ᱯᱨᱚᱠᱟᱨ ᱯᱨᱳᱜᱨᱟᱢ ᱠᱚ ᱠᱟᱹᱢᱤᱭᱮᱫᱟ, ᱟᱨ ᱚᱱᱟ ᱨᱮᱭᱟᱜ ᱨᱮᱡᱟᱞᱴ ᱧᱮᱞᱚᱜ ᱠᱟᱱᱟ ᱡᱮ ᱫᱷᱚᱨᱚᱢ ᱛᱤᱱᱟᱹᱜ ᱞᱟᱦᱟᱭᱮᱱ ᱛᱟᱠᱚᱣᱟ᱾ ᱟᱵᱚ ᱩᱱᱠᱩ ᱪᱷᱚᱲᱚ ᱮᱴᱟᱜ ᱡᱟᱹᱛᱤ ᱨᱮᱦᱚᱸ ᱚᱱᱟ ᱟᱥᱚᱨ ᱯᱟᱲᱟᱣᱮᱱ ᱛᱟᱵᱚᱱᱟ᱾ ᱞᱮᱠᱤᱱ ᱟᱵᱚ ᱫᱚ ᱥᱤᱨᱯ ᱵᱟᱦᱟ ᱥᱚᱦᱨᱟᱭ ᱦᱟᱹᱵᱤᱡ ᱜᱮ ᱢᱟᱹᱡᱷᱤ ᱛᱷᱟᱱ, ᱵᱟᱫ ᱵᱟᱹᱠᱤ ᱫᱤᱱ ᱫᱚ ᱵᱟᱵᱚᱱ ᱧᱮᱞ ᱮᱫᱟ᱾ ᱱᱚᱣᱟ ᱫᱚ ᱪᱤᱠᱟᱹᱛᱮ ᱠᱩᱪ ᱱᱟᱭᱟ, ᱢᱟᱱᱮ ᱱᱟᱭᱟ ᱥᱚᱢᱚᱭ ᱨᱮ ᱠᱩᱪ ᱚᱱᱟ ᱨᱮ ᱟᱨ ᱛᱟᱠᱱᱤᱠ ᱡᱩᱲᱟᱹᱜ ᱪᱟᱹᱦᱤᱭᱮ ᱥᱮ ᱚᱱᱟ ᱨᱮᱫᱚ? ᱮᱠᱫᱚᱢ ᱡᱚᱲᱟᱣ ᱪᱟᱦᱤᱭᱮ᱾ ᱥᱚᱵᱥᱮ ᱯᱟᱦᱞᱤ ᱵᱟᱛ ᱠᱟᱱᱟ ᱠᱤ ᱡᱮ ᱟᱵᱚ ᱵᱚᱱ ᱢᱮᱱᱟ ᱥᱮ ᱠᱤ ᱟᱵᱚᱣᱟᱜ ᱫᱚ ᱨᱩᱲᱤ ᱯᱨᱚᱛᱷᱟ ᱠᱟᱱᱟ, ᱟᱵᱚᱣᱟᱜ ᱡᱟᱛᱮ ᱜᱮ ᱪᱟᱦᱮ ᱥᱮᱨᱮᱧ ᱮᱢ ᱢᱮᱱ, ᱵᱟᱠᱷᱮᱲ ᱮᱢ ᱢᱮᱱ, ᱱᱚᱣᱟ ᱫᱚ ᱚᱞ ᱠᱟᱛᱮ ᱵᱟᱹᱱᱩᱜᱼᱟ᱾ ᱱᱚᱣᱟ ᱫᱚ ᱥᱮᱫᱟᱭ ᱦᱟᱯᱲᱟᱢ ᱠᱚ ᱠᱷᱚᱡ ᱟᱵᱚ ᱫᱚ ᱟᱲᱟᱝ ᱛᱮᱵᱚᱱ ᱪᱮᱫ ᱟᱠᱟᱫᱟ᱾ ᱟᱵᱚᱨᱮᱱ ᱢᱟᱨᱮ ᱦᱟᱯᱲᱟᱢ ᱠᱚ ᱥᱮᱨᱮᱧᱮᱫ ᱛᱟᱦᱮᱱᱟ, ᱚᱱᱟ ᱥᱮᱨᱮᱧ ᱟᱢ ᱵᱟᱹᱵᱩ ᱛᱟᱠᱚ ᱠᱚ ᱪᱮᱫ ᱠᱮᱫᱟ, ᱵᱟᱵᱟᱭ ᱪᱮᱫ ᱤᱫᱤᱭᱟ, ᱵᱟᱵᱟ ᱥᱮᱫ ᱠᱷᱚᱱ ᱟᱢ ᱴᱷᱮᱱ ᱦᱮᱡ ᱮᱱᱟ᱾ ᱛᱚ ᱱᱤᱛ ᱛᱟᱹᱨᱤᱠᱟ ᱵᱚᱫᱚᱞᱚᱜ ᱠᱟᱱᱟ, ᱛᱟᱠᱱᱤᱠᱤ ᱵᱚᱫᱚᱞᱚᱜ ᱠᱟᱱᱟ᱾ ᱛᱚ ᱛᱷᱚᱲᱟ ᱜᱟᱱ ᱱᱚᱣᱟ ᱠᱚ ᱥᱤᱥᱴᱮᱢ ᱫᱚ ᱢᱤᱫᱴᱮᱡ ᱤᱛᱤᱦᱟᱥ ᱨᱮ ᱫᱚᱨᱡᱽ ᱦᱩᱭᱩᱜᱼᱟ, ᱚᱞ ᱦᱩᱭᱩᱜᱼᱟ, ᱚᱞ ᱟᱫᱮᱨ ᱦᱩᱭᱩᱜ ᱛᱟᱵᱚᱱᱟ᱾ ᱱᱮᱛᱟᱨ ᱪᱮᱫᱟᱜ ᱠᱚ ᱢᱮᱱᱟ, ᱟᱵᱚᱨᱮᱱ ᱜᱤᱫᱽᱨᱟᱹ ᱪᱮᱫ ᱠᱚ ᱯᱟᱲᱦᱟᱜ ᱠᱟᱱᱟ, ᱥᱠᱩᱞ ᱠᱚ ᱪᱟᱞᱟᱜ ᱠᱚ ᱢᱮᱱᱟ ᱠᱚ, ᱯᱨᱚᱛᱷᱚᱢ ᱥᱣᱚᱛᱚᱱᱛᱨᱚᱛᱟ ᱥᱮᱱᱟᱱᱤ ᱠᱚᱱ?